ᱡᱷᱟᱲᱠᱷᱚᱸᱰ ᱯᱚᱱᱚᱛ ᱵᱮᱱᱟᱣ ᱠᱟᱛᱮ 20 ᱵᱚᱪᱷᱚᱨ ᱦᱩᱭᱮᱱ ᱨᱮᱦᱚᱸ ᱱᱚᱣᱟ ᱯᱚᱱᱚᱛ ᱨᱮᱱ ᱦᱚᱲ ᱦᱚᱯᱚᱱ ᱠᱚ ᱦᱟᱥᱟ ᱡᱟᱭᱜᱟ ᱠᱚ ᱨᱮᱡ ᱦᱚᱪᱚᱜ ᱠᱟᱱ ᱜᱮᱭᱟ᱾ ᱦᱟᱥᱟ ᱜᱮᱛᱟᱢ ᱵᱟᱭ ᱛᱟᱦᱮᱱ ᱠᱷᱟᱱ ᱪᱮᱫ ᱨᱮ ᱛᱤᱸᱜᱩ ᱠᱟᱛᱮ ᱦᱚᱠ ᱟᱹᱭᱫᱟᱹᱨᱤ ᱞᱟᱹᱜᱤᱫ ᱮᱢ ᱞᱟᱹᱲᱦᱟᱹᱭᱟ? ᱥᱮᱫᱟᱭ ᱠᱷᱚᱱ ᱜᱮ ᱱᱚᱣᱟ ᱧᱮᱞ ᱟᱹᱜᱩ ᱟᱠᱟᱱᱟ, ᱡᱟᱦᱟᱸ ᱟᱹᱫᱤᱵᱟᱹᱥᱤ ᱡᱟᱭᱜᱟ ᱨᱮᱜᱮ ᱫᱤᱠᱩ ᱠᱚ ᱥᱟᱸᱜᱮ ᱟᱠᱟᱱᱟ, ᱟᱵᱚ ᱦᱚᱲ ᱦᱚᱯᱚᱱ ᱮᱵᱷᱮᱱ ᱵᱟᱝ ᱠᱷᱟᱹᱛᱤᱨ ᱚᱛ ᱦᱟᱥᱟ ᱵᱚᱱ ᱨᱮᱡ ᱦᱚᱪᱚ ᱟᱠᱟᱱᱟ᱾ ᱚᱛ ᱦᱟᱥᱟ ᱜᱮ ᱟᱵᱚᱣᱟᱜ ᱢᱩᱪᱟᱹᱫ ᱵᱟᱧᱪᱟᱣ ᱦᱚᱨ ᱰᱟᱦᱟᱨ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱯᱩᱨᱵᱤ ᱥᱤᱝᱵᱷᱩᱢ ᱡᱤᱞᱟ ᱨᱮᱭᱟᱜ ᱯᱨᱚᱠᱷᱚᱸᱰ ᱜᱳᱞᱢᱩᱨᱤ ᱥᱟᱦᱮ ᱡᱩᱜᱽᱥᱟᱞᱟᱭ ᱡᱟᱢᱥᱮᱫᱽᱯᱩᱨ ᱨᱮᱭᱟᱜ ᱢᱤᱫ ᱟᱹᱛᱩ ᱥᱟᱨᱡᱚᱢᱫᱟ ᱟᱹᱛᱩ ᱱᱤᱫᱤᱨ ᱴᱚᱞᱟ ᱨᱮ ᱫᱤᱠᱩ ᱦᱚᱲ ᱫᱟᱨᱟᱭ ᱛᱮ ᱥᱟᱱᱛᱟᱲ ᱟᱹᱫᱤᱵᱟᱹᱥᱤ ᱠᱚᱣᱟᱜ ᱢᱟᱲᱜᱷᱟᱹᱴᱤ ᱡᱚᱵᱨᱚᱱ ᱠᱚ ᱫᱚᱠᱷᱚᱞᱮᱜᱼᱟ᱾ ᱚᱱᱟ ᱢᱟᱲᱜᱷᱟᱹᱴᱤ ᱨᱮ ᱫᱤᱠᱩ ᱦᱚᱲ ᱛᱮ ᱚᱲᱟᱜ ᱵᱮᱱᱟᱣ ᱞᱟᱹᱜᱤᱫ ᱜᱷᱟᱰᱞᱟᱜ ᱦᱚᱸᱠᱚ ᱞᱟ ᱡᱩᱛ ᱞᱮᱜᱼᱟ᱾ ᱢᱮᱱᱠᱷᱟᱱ ᱥᱟᱨᱡᱚᱢᱫᱟ ᱟᱹᱛᱩ ᱨᱮᱭᱟᱜ ᱢᱚᱬᱮ ᱴᱚᱞᱟ ᱨᱤᱱ ᱦᱚᱲ ᱠᱚᱣᱟᱜ ᱮᱵᱷᱮᱱ ᱪᱮᱸᱜᱷᱟ ᱛᱮ ᱢᱟᱲᱜᱷᱟᱹᱴᱤ ᱨᱮ ᱚᱲᱟᱜ ᱵᱮᱱᱟᱣ ᱠᱚ ᱨᱩᱠᱟᱹᱣ ᱠᱮᱜᱼᱟ᱾ ᱢᱟᱲᱜᱷᱟᱹᱴᱤ ᱨᱮᱱᱟᱝ ᱠᱷᱟᱛᱟ ᱥᱚᱝᱠᱷᱭᱟ 479, ᱯᱞᱚᱴ ᱥᱚᱝᱠᱷᱭᱟ ᱫᱚ 1273, 1274, 1275, ᱛᱷᱟᱱᱟ ᱥᱚᱝᱠᱷᱭᱟ 1164 ᱠᱟᱱᱟ᱾ ᱱᱚᱣᱟ ᱢᱟᱲᱜᱷᱟᱹᱴᱤ ᱨᱮ ᱥᱮᱫᱟᱭ ᱠᱷᱚᱱ ᱯᱤᱲᱦᱤ ᱫᱚᱨ ᱯᱤᱲᱦᱤ ᱢᱚᱲᱟ ᱠᱚ ᱛᱚᱯᱟ ᱟᱨ ᱡᱩᱞ ᱠᱚᱣᱟ᱾ ᱥᱟᱶᱛᱮ ᱥᱩᱨ ᱥᱟᱰᱜᱮ ᱨᱤᱱ ᱟᱹᱛᱩ ᱦᱚᱲ ᱠᱚᱦᱚᱸ ᱚᱱᱟ ᱢᱟᱲᱜᱷᱟᱹᱴᱤ ᱠᱚ ᱵᱮᱵᱚᱦᱟᱨᱟ᱾ ᱢᱮᱱᱠᱷᱟᱱ ᱱᱤᱛᱚᱝ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱫᱤᱠᱩ ᱦᱚᱲ ᱠᱚ ᱚᱱᱟ ᱢᱟᱲᱜᱷᱟᱹᱴᱤ ᱠᱚ ᱨᱮᱡ ᱮᱫ ᱵᱚᱱᱟ᱾ ᱵᱷᱟᱨᱚᱛᱤᱭᱚ ᱥᱚᱝᱵᱤᱫᱷᱟᱱ ᱨᱮ ᱚᱞ ᱢᱮᱱᱟᱜᱼᱟ ᱡᱮ ᱠᱳᱞᱦᱟᱱ ᱯᱨᱚᱢᱚᱱᱰᱚᱞ ᱫᱚ ᱯᱟᱸᱪᱣᱤ ᱚᱱᱩᱥᱩᱪᱤᱛ ᱪᱷᱮᱛᱨᱚ ᱠᱟᱱᱟ ᱟᱨ ᱜᱨᱟᱢ ᱥᱚᱵᱷᱟ ᱴᱷᱮᱱ ᱫᱟᱲᱮ ᱢᱮᱱᱟᱜᱼᱟ ᱡᱮ ᱯᱮᱥᱟ ᱠᱟᱹᱱᱩᱱ 1996 ᱟᱨ ᱥᱟᱢᱛᱟ ᱡᱟᱡᱽᱢᱮᱱᱴ 1997 ᱟᱫᱷᱟᱨ ᱛᱮ ᱟᱹᱛᱩ ᱨᱮᱭᱟᱜ ᱚᱛ ᱦᱟᱥᱟ ᱵᱟᱧᱪᱟᱣ ᱫᱚᱦᱚ ᱨᱮᱭᱟᱜ ᱚᱫᱷᱤᱠᱟᱨ ᱢᱮᱱᱟᱜᱼᱟ᱾ ᱥᱟᱨᱡᱚᱢᱫᱟ ᱜᱨᱟᱢ ᱥᱚᱵᱷᱟ ᱯᱟᱦᱴᱟ ᱥᱮᱫ ᱠᱷᱚᱱ 26 ᱡᱩᱱ 2020 ᱥᱩᱠᱩᱞᱵᱟᱨ ᱦᱤᱞᱳᱜ ᱫᱤᱠᱩ ᱦᱚᱲ ᱫᱟᱨᱟᱭ ᱛᱮ ᱢᱟᱲᱜᱷᱟᱹᱴᱤ ᱫᱚᱠᱷᱚᱞ ᱵᱟᱵᱚᱛ ᱤᱫᱤ ᱠᱟᱛᱮ ᱡᱟᱢᱥᱮᱫᱽᱯᱩᱨ ᱥᱤᱳ ᱠᱮ ᱱᱤᱫᱤᱨ ᱴᱚᱞᱟ ᱟᱹᱛᱩ ᱢᱚᱬᱮ ᱦᱚᱲ ᱯᱟᱦᱴᱟ ᱥᱮᱱ ᱠᱷᱚᱡᱟᱜ ᱢᱤᱫ ᱪᱤᱴᱷᱤ ᱠᱚ ᱮᱢᱟᱜ ᱫᱮᱭᱟ᱾ ᱟᱹᱞᱤᱧᱟᱜ ᱧᱩᱛᱩᱢ ᱫᱚ ᱱᱟᱦᱟᱜ ᱵᱷᱩᱜᱽᱞᱩ ᱥᱚᱨᱮᱱ ᱟᱨ ᱱᱚᱰᱮ ᱱᱤᱫᱤᱨ ᱴᱚᱞᱟ ᱜᱚᱨᱟᱢ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱫᱚ ᱱᱚᱜᱼᱚᱭ ᱛᱮᱦᱮᱧ ᱜᱟᱯᱟ ᱦᱚᱞᱟ ᱢᱟᱦᱫᱮᱨ ᱠᱷᱚᱱ ᱡᱟᱦᱟᱸ ᱜᱮ ᱫᱤᱠᱩ ᱥᱟᱞᱟᱜ ᱵᱟᱹᱭᱨᱤ ᱵᱤᱵᱟᱹᱫ ᱦᱩᱭ ᱟᱵᱚᱱ ᱠᱟᱱ ᱠᱷᱟᱹᱛᱤᱨ ᱛᱮ ᱫᱤᱠᱩ ᱦᱚᱸ ᱟᱵᱚ ᱪᱮᱛᱟᱱ ᱨᱮ ᱚᱛ ᱦᱟᱥᱟ ᱠᱚ ᱦᱟᱛᱟᱣ ᱥᱟᱱᱟᱭᱮᱫ ᱠᱚ ᱠᱷᱟᱹᱛᱤᱨ ᱛᱮ ᱟᱵᱚᱣᱟᱜ ᱛᱮᱦᱮᱧ ᱢᱟᱲ ᱜᱷᱟᱹᱴᱤ ᱱᱟᱜ ᱠᱚ ᱨᱮᱡ ᱨᱮᱱᱟᱜ ᱠᱚ ᱨᱤᱠᱟᱹ ᱟᱠᱟᱫ ᱛᱮ ᱚᱲᱟᱜ ᱫᱩᱣᱟᱹᱨ ᱛᱮᱭᱟᱨ ᱥᱟᱱᱟᱭᱮᱫ ᱠᱚᱣᱟ᱾ ᱟᱫᱚ ᱚᱱᱮ ᱦᱚᱞᱟ ᱢᱟᱦᱫᱮᱨ ᱜᱮ ᱦᱮᱡ ᱠᱟᱛᱮ ᱚᱲᱟᱜ ᱛᱮᱭᱟᱨ ᱞᱟᱹᱜᱤᱫ ᱱᱟᱦᱟᱜ ᱠᱚ ᱠᱳᱥᱤᱥᱮᱫ ᱛᱟᱦᱮᱸᱫ, ᱞᱟᱭᱮᱫ ᱛᱟᱦᱮᱸᱫ ᱠᱚ᱾ ᱟᱫᱚ ᱟᱹᱛᱩ ᱦᱚᱲ ᱧᱮᱞ ᱠᱟᱛᱮ ᱱᱟᱦᱟᱜ ᱵᱚᱱ ᱪᱟᱞᱟᱣ ᱮᱱᱟ, ᱪᱟᱞᱟᱣ ᱠᱟᱛᱮ ᱱᱟᱦᱟᱜ ᱢᱟᱱᱟ ᱵᱟᱲᱟ ᱦᱚᱴᱚ ᱠᱟᱜ ᱠᱚᱣᱟ᱾ ᱟᱫᱚ ᱚᱱᱟ ᱢᱟᱱᱟ ᱢᱟᱹᱱᱛᱤ ᱨᱮ ᱟᱠᱚ ᱢᱟᱱᱟᱣ ᱵᱟᱛᱟᱣ ᱵᱟᱭ ᱛᱟᱦᱮᱸ ᱠᱟᱱ ᱠᱷᱟᱹᱛᱤᱨ ᱛᱮ ᱟᱹᱛᱩ ᱟᱠᱷᱲᱟ ᱨᱮᱵᱚᱱ ᱦᱚᱦᱚᱣᱟᱫ ᱠᱚᱛᱮ ᱢᱤᱫ ᱫᱩᱯᱩᱲᱩᱵ ᱵᱚᱱ ᱫᱚᱦᱚ ᱠᱮᱜᱼᱟ᱾ ᱟᱨ ᱚᱱᱟ ᱫᱩᱯᱩᱲᱩᱵ ᱨᱮ ᱡᱚᱛᱚ ᱜᱮ ᱟᱹᱛᱩ ᱜᱟᱶᱞᱟ ᱨᱮ ᱡᱟᱣᱨᱟ ᱢᱤᱫ ᱠᱟᱛᱮ ᱢᱤᱫᱴᱟᱝ ᱱᱤᱨᱱᱚᱭ ᱵᱚᱱ ᱨᱚᱰᱚᱡ ᱚᱰᱚᱠ ᱠᱮᱜᱼᱟ᱾ ᱟᱨ ᱩᱱᱠᱩ ᱥᱟᱢᱱᱮ ᱨᱮᱜᱮ ᱵᱚᱱ ᱞᱟᱹᱭᱟᱫ ᱠᱚᱣᱟ ᱡᱮ ᱱᱚᱣᱟ ᱫᱚ ᱟᱞᱮ ᱫᱚ ᱥᱟᱛ ᱯᱩᱨᱥᱤ ᱠᱷᱚᱱᱟᱜ ᱢᱟᱲ ᱜᱷᱟᱹᱴᱤ ᱜᱮ ᱢᱮᱱᱟᱜᱼᱟ, ᱧᱮᱞ ᱛᱤᱭᱳᱜ ᱟᱠᱟᱫ ᱞᱮ, ᱟᱨ ᱟᱞᱮᱨᱮᱱ ᱦᱟᱯᱲᱟᱢ ᱠᱚᱦᱚᱸ ᱠᱚ ᱱᱚᱰᱮ ᱜᱮᱠᱚ ᱵᱟᱭ ᱛᱚᱯᱟ ᱟᱠᱟᱱᱟ᱾ ᱟᱫᱚ ᱟᱞᱮ ᱫᱚ ᱱᱚᱣᱟ ᱫᱚ ᱵᱟᱞᱮ ᱮᱢᱟ ᱯᱮᱭᱟ᱾ ᱟᱫᱚ ᱟᱠᱚᱣᱟᱜ ᱡᱤᱫ ᱵᱟᱵᱚᱫ ᱛᱮᱜᱮ ᱱᱟᱜ ᱛᱮᱦᱮᱧ ᱫᱚ ᱥᱚᱨᱠᱟᱨ ᱴᱷᱮᱱ ᱦᱚᱸ ᱥᱮᱱ ᱦᱩᱭᱟᱫ ᱵᱚᱱᱟ᱾ CO office. CO office. ᱟᱨ ᱩᱱᱤ ᱴᱷᱮᱱ ᱱᱟᱜ ᱟᱵᱚ ᱱᱚᱣᱟ ᱵᱚᱱ ᱫᱟᱹᱵᱤ ᱠᱮᱜᱼᱟ ᱡᱮ ᱡᱟᱦᱟᱸ ᱜᱮ ᱱᱟᱜ ᱱᱚᱣᱟ ᱟᱞᱮᱭᱟᱜ ᱢᱟᱲ ᱜᱷᱟᱹᱴᱤ, ᱱᱚᱣᱟ ᱫᱚ ᱨᱩ ᱵᱟᱧᱪᱟᱣ ᱞᱟᱹᱜᱤᱫ ᱱᱟᱜ ᱟᱢ ᱪᱤᱱᱦᱟᱹ ᱟᱞᱮ ᱢᱮ ᱟᱨ ᱨᱚᱠᱷᱟ ᱫᱚᱦᱚ ᱟᱞᱮ ᱢᱮ᱾ ᱱᱚᱣᱟ ᱧᱮᱞ ᱠᱟᱛᱮᱫ ᱜᱮ ᱥᱤᱳ ᱥᱟᱦᱮᱵᱽ ᱫᱚ ᱱᱟᱦᱟᱜ ᱮ ᱢᱮᱱ ᱠᱮᱜᱼᱟ ᱡᱮ ᱨᱤᱥᱤᱵᱷᱤᱝ ᱮ ᱮᱢᱟᱫ ᱵᱚᱱᱟ, ᱱᱚᱜᱼᱚᱭ ᱛᱟᱨᱟ ᱨᱤᱥᱤᱵᱷᱤᱝ ᱧᱮᱞ ᱧᱟᱢᱚᱜ ᱠᱟᱱᱟ᱾ ᱟᱨᱮ ᱢᱮᱛᱟᱫ ᱵᱚᱱᱟ ᱡᱮ ᱟᱯᱮ ᱟᱹᱰᱤ ᱪᱟᱸᱰᱮ ᱛᱮ ᱢᱤᱫ ᱵᱳᱨᱰ ᱵᱮᱱᱟᱣ ᱯᱮ ᱟᱨ ᱚᱱᱟ ᱵᱳᱨᱰ ᱵᱚᱱ ᱵᱤᱫᱟ ᱟᱨ ᱟᱞᱮ ᱦᱚᱸ ᱜᱚᱲᱚ ᱥᱚᱯᱚᱦᱚᱫ ᱞᱮ ᱮᱢᱟ ᱯᱮᱭᱟ᱾ ᱤᱱᱟᱹ ᱢᱟᱲᱟᱝ ᱛᱮ 22 ᱡᱩᱱ ᱢᱚᱝᱜᱚᱞᱵᱟᱨ ᱦᱤᱞᱳᱜ ᱥᱟᱨᱡᱚᱢᱫᱟ ᱟᱹᱛᱩ ᱨᱮᱭᱟᱜ ᱢᱚᱬᱮ ᱴᱚᱞᱟ ᱨᱤᱱ ᱢᱟᱹᱡᱷᱤ ᱵᱟᱵᱟ ᱟᱨ ᱟᱹᱛᱩ ᱦᱚᱲ ᱠᱚᱣᱟᱜ ᱫᱤᱥ ᱦᱩᱫᱤᱥ ᱛᱮ ᱢᱟᱲᱜᱷᱟᱹᱴᱤ ᱫᱚᱠᱷᱚᱞ ᱵᱟᱵᱚᱛ ᱵᱟᱲᱟᱭ ᱦᱚᱪᱚ ᱞᱟᱹᱜᱤᱫ ᱡᱟᱢᱥᱮᱫᱽᱯᱩᱨ ᱥᱤᱳ ᱠᱮ ᱪᱤᱴᱷᱤ ᱥᱟᱠᱟᱢ ᱮᱢ ᱨᱮᱭᱟᱜ ᱠᱚ ᱴᱷᱟᱹᱣᱠᱟᱹ ᱠᱮᱜᱼᱟ᱾ बुनियादी कोड करके कह रहे हैं कि ये हमारा पूर्वजों का है। हम ये पूछना चाहते हैं, जब यहाँ पर 100 साल से यहाँ पर आदिवासी मूलवासी समुदाय को यहाँ पर मुर्दा को दफनाते थे, तब वो लोग कहाँ थे? ᱪᱤᱴᱷᱤ ᱥᱟᱠᱟᱢ ᱧᱟᱢ ᱯᱚᱨᱮ ᱡᱟᱢᱥᱮᱫᱽᱯᱩᱨ ᱥᱤᱳ ᱫᱚ ᱵᱞᱚᱠ ᱨᱤᱱ ᱠᱚᱨᱢᱚᱪᱟᱨᱤ ᱵᱷᱮᱡᱟ ᱠᱟᱛᱮ ᱚᱱᱟ ᱢᱟᱲᱜᱷᱟᱹᱴᱤ ᱨᱮ ᱥᱚᱨᱠᱟᱨᱤ ᱥᱤᱞᱟᱯᱚᱴ ᱞᱟᱜᱟᱣ ᱨᱮᱱᱟᱜ ᱠᱟᱛᱷᱟ ᱟᱹᱛᱩ ᱢᱚᱬᱮ ᱦᱚᱲ ᱠᱚ ᱮᱢ ᱟᱠᱟᱫ ᱠᱚᱣᱟ᱾ ᱟᱥᱟ ᱢᱮᱱᱟᱜᱼᱟ ᱡᱮ ᱟᱵᱚ ᱟᱹᱫᱤᱢ ᱦᱚᱲ ᱠᱚᱣᱟᱜ ᱡᱤᱛᱠᱟᱹᱨ ᱦᱩᱭᱩᱜᱼᱟ᱾ ᱡᱟᱢᱥᱮᱫᱽᱯᱩᱨ ᱥᱤ ᱳ ᱚᱯᱷᱤᱥ ᱪᱟᱞᱟᱣ ᱨᱮ ᱟᱹᱛᱩ ᱨᱤᱱ ᱢᱟᱹᱡᱷᱤ ᱵᱟᱵᱟ ᱵᱷᱩᱜᱽᱞᱩ ᱥᱚᱨᱮᱱ, ᱢᱟᱹᱡᱷᱤ ᱵᱟᱵᱟ ᱥᱩᱥᱤᱞ ᱢᱩᱨᱢᱩ, ᱯᱚᱨᱮᱥ ᱦᱟᱸᱥᱫᱟ, ᱢᱚᱱᱳᱡᱽ ᱦᱟᱸᱥᱫᱟ, ᱠᱨᱤᱥᱱᱟ ᱢᱟᱨᱰᱤ, ᱥᱩᱨᱮᱥ ᱦᱟᱸᱥᱫᱟ, ᱨᱟᱡᱟ ᱯᱩᱨᱛᱤ, ᱵᱩᱠᱟᱭ ᱴᱩᱰᱩ, ᱨᱟᱡᱮᱥ ᱢᱟᱨᱰᱤ, ᱜᱩᱨᱩ ᱯᱨᱚᱥᱟᱫᱽ ᱦᱟᱸᱥᱫᱟ, ᱨᱚᱧᱡᱤᱛ ᱦᱟᱸᱥᱫᱟ, ᱚᱢᱤᱛ ᱢᱟᱨᱰᱤ ᱮᱢᱟᱱ ᱠᱚ ᱛᱟᱦᱮᱸ ᱠᱟᱱᱟ᱾ ᱫᱮᱥ ᱫᱤᱥᱚᱢ ᱠᱚ ᱨᱮᱭᱟᱜ ᱠᱷᱚᱵᱚᱨ ᱠᱚ ᱥᱟᱱᱛᱟᱲᱤ ᱛᱮ ᱵᱟᱲᱟᱭ ᱞᱟᱹᱜᱤᱫ ᱛᱮ ᱥᱟᱨᱱᱟ ᱴᱩᱰᱮ ᱭᱩᱴᱤᱭᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱩᱱᱴᱤ ᱵᱚᱴᱚᱱ ᱦᱚᱸ ᱚᱛᱟ ᱛᱟᱨᱟᱭ ᱯᱮ, ᱡᱟᱛᱮ ᱱᱚᱝᱠᱟᱱ ᱵᱷᱤᱰᱤᱭᱳ ᱠᱚ ᱯᱩᱭᱞᱩ ᱨᱮ ᱧᱟᱢ ᱛᱟᱵᱚᱱ ᱯᱮ᱾